ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱪᱟᱞᱟᱣᱮᱱ 2 ᱚᱜᱚᱥᱴ ᱦᱤᱞᱳᱜ ᱡᱮᱜᱮᱛ ᱨᱮᱱᱟᱜ 24 ᱵᱤᱨᱫᱟᱹᱜᱟᱲ ᱮᱲᱮ ᱪᱷᱩᱲᱢᱟᱹ ᱜᱮᱭᱟ ᱢᱮᱱᱛᱮ UGC ᱯᱟᱦᱴᱟ ᱠᱷᱚᱱ ᱞᱟᱹᱭ ᱥᱚᱫᱚᱨ ᱟᱠᱟᱱᱟ᱾ ᱱᱚᱣᱟ ᱤᱫᱤ ᱠᱟᱛᱮ ᱥᱮᱪᱮᱫ ᱵᱟᱹᱠᱷᱩᱞ ᱯᱟᱦᱴᱟ ᱠᱷᱚᱱ ᱚᱛᱮ ᱢᱟᱦᱟ ᱦᱤᱞᱳᱜ ᱞᱳᱠᱥᱚᱵᱷᱟ ᱨᱮ ᱵᱟᱲᱟᱭ ᱦᱚᱪᱚ ᱟᱠᱟᱫ ᱠᱚᱣᱟ ᱠᱚ᱾ ᱚᱞᱚᱜ ᱠᱚᱲᱟ ᱜᱤᱫᱽᱨᱟᱹ, ᱠᱩᱲᱤ ᱜᱤᱫᱽᱨᱟᱹ, ᱜᱟᱹᱰᱤᱭᱟᱱ ᱠᱚ ᱫᱤᱥᱩᱣᱟᱹ ᱥᱟᱶᱛᱮ ᱠᱷᱚᱵᱚᱨᱤᱭᱟᱹ ᱠᱚ ᱟᱹᱨᱡᱤ ᱟᱫᱷᱟᱨ ᱛᱮ ᱱᱚᱣᱟ ᱥᱮᱪᱮᱫ ᱵᱤᱨᱫᱟᱹᱜᱟᱲ ᱮᱲᱮ ᱪᱷᱩᱲᱢᱟᱹ ᱜᱮᱭᱟ ᱢᱮᱱᱛᱮ ᱠᱚ ᱞᱟᱹᱭ ᱥᱚᱫᱚᱨ ᱟᱠᱟᱫᱼᱟ᱾ ᱩᱠᱩ ᱠᱩᱢᱵᱽᱲᱩ ᱛᱮ ᱪᱟᱹᱞᱩ ᱟᱠᱟᱱ ᱵᱤᱨᱫᱟᱹᱜᱟᱲ ᱵᱷᱤᱛᱨᱤ ᱨᱮ ᱞᱚᱠᱷᱱᱚ ᱵᱷᱟᱨᱚᱛᱤᱭᱚ ᱵᱤᱨᱫᱟᱹᱜᱟᱲ, India Institute of Planning Management ᱵᱷᱤᱛᱨᱤ ᱨᱮ ᱢᱮᱱᱟᱜ ᱠᱤᱱᱟ᱾ ᱮᱲᱮ ᱪᱷᱩᱲᱢᱟᱹ ᱛᱮ ᱪᱟᱹᱞᱩ ᱟᱠᱟᱱ ᱵᱤᱨᱫᱟᱹᱜᱟᱲ ᱞᱟᱹᱜᱤᱫ ᱵᱟᱹᱲᱛᱤ ᱠᱷᱚᱱ ᱵᱟᱹᱲᱛᱤ ᱠᱟᱹᱢᱤ ᱦᱚᱨᱟ ᱦᱟᱛᱟᱣ ᱞᱟᱹᱜᱤᱫ ᱛᱮ ᱯᱚᱱᱚᱛ ᱥᱚᱨᱠᱟᱨ ᱠᱚ ᱵᱟᱲᱟᱭ ᱦᱚᱪᱚ ᱟᱠᱟᱫᱮᱭᱟ᱾ ᱟᱨ ᱠᱷᱚᱵᱚᱨ, ᱡᱷᱚᱛᱚ ᱦᱚᱲ ᱜᱮᱵᱚᱱ ᱵᱟᱲᱟᱭᱟ ᱩᱰᱟᱹᱱ ᱜᱟᱹᱰᱤ ᱫᱚ ᱫᱷᱟᱹᱨᱛᱤ ᱪᱮᱛᱟᱱ ᱨᱮ ᱟᱬᱜᱚᱱᱟ, ᱢᱮᱱᱠᱷᱟᱱ ᱪᱤᱱ ᱫᱤᱥᱚᱢ ᱱᱚᱝᱠᱟᱱ ᱩᱰᱟᱹᱱ ᱟᱬᱜᱚᱱ ᱡᱟᱭᱜᱟ ᱵᱮᱱᱟᱣᱮᱫ ᱫᱚ ᱡᱟᱦᱟᱸ ᱫᱚ ᱚᱛ ᱵᱷᱤᱛᱤᱨ ᱨᱮ ᱛᱟᱦᱮᱱᱟ᱾ ᱛᱟᱥᱜᱩᱨᱜᱟᱱ ᱨᱮᱱᱟᱜ ᱩᱥᱩᱞ ᱵᱩᱨᱩ ᱞᱟᱛᱟᱨ ᱨᱮ ᱪᱤᱱ ᱱᱚᱣᱟ ᱩᱰᱟᱹᱱ ᱜᱷᱟᱹᱴᱤ ᱫᱚᱭ ᱵᱮᱱᱟᱣᱮᱫᱼᱟ᱾ ᱯᱟᱠᱤᱥᱛᱟᱱ ᱟᱹᱭᱫᱟᱹᱨᱤ ᱨᱮ ᱢᱮᱱᱟᱜ ᱠᱟᱥᱢᱤᱨ ᱟᱨ ᱟᱯᱷᱜᱟᱱᱤᱥᱛᱟᱱ ᱥᱤᱢᱟᱹ ᱨᱮ ᱢᱮᱱᱟᱜ ᱛᱟᱥᱜᱩᱨᱜᱟᱱ ᱨᱮ ᱵᱮᱱᱟᱜ ᱠᱟᱱ ᱩᱰᱟᱹᱱ ᱜᱷᱟᱹᱴᱤ ᱫᱚ ᱦᱟᱯᱮᱱ ᱫᱤᱱ ᱨᱮ ᱵᱮᱵᱷᱟᱨᱚᱜᱼᱟ ᱢᱮᱱᱛᱮ ᱡᱳᱡᱚᱱᱟᱭ ᱫᱚᱦᱚ ᱟᱠᱟᱫᱼᱟ᱾ ᱛᱟᱥᱜᱩᱨᱜᱟᱱ ᱨᱮ ᱩᱰᱟᱹᱱ ᱜᱷᱟᱹᱴᱤ ᱫᱚ ᱱᱤᱛᱚᱜ ᱵᱮᱱᱟᱣ ᱠᱟᱹᱢᱤ ᱪᱟᱹᱞᱩ ᱟᱠᱟᱱᱟ᱾ ᱩᱰᱟᱹᱱ ᱜᱷᱟᱹᱴᱤ ᱵᱮᱱᱟᱣ ᱤᱫᱤ ᱠᱟᱛᱮ ᱵᱷᱟᱨᱚᱛ ᱥᱮᱨᱢᱟ ᱞᱟᱯᱷᱟᱝ ᱠᱷᱚᱱᱮ ᱪᱤᱭᱟᱹ ᱟᱠᱟᱫᱼᱟ᱾ ᱛᱮᱥᱟᱨ ᱠᱷᱚᱵᱚᱨ, ᱧᱮᱞ ᱛᱮᱢᱟ ᱵᱚᱛᱚᱨ ᱜᱮ, ᱠᱟᱹᱢᱤ ᱛᱟᱠᱚ ᱢᱟ ᱦᱟᱦᱟᱲᱟ ᱜᱮ, ᱪᱤᱠᱟᱹᱢ ᱥᱩᱨᱩᱜ ᱱᱚᱝᱠᱟᱱ ᱵᱮᱲᱟ ᱨᱮ? ᱡᱤᱣᱤ ᱛᱟᱢ ᱢᱟ ᱞᱩᱠᱩᱫ ᱞᱩᱠᱩᱫ, ᱢᱚᱱᱮ ᱛᱟᱢ ᱢᱟ ᱟᱹᱴᱩ ᱯᱟᱹᱴᱩ, ᱪᱤᱠᱟᱹᱢ ᱥᱩᱨᱩᱜ ᱱᱤᱥᱚᱱ ᱚᱠᱛᱚ ᱨᱮ? ᱪᱟᱞᱟᱣᱮᱱ 2 ᱚᱜᱚᱥᱴ ᱦᱤᱞᱳᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱚᱭ ᱵᱞᱚᱠ ᱡᱚᱜᱚᱱᱱᱟᱛᱷᱯᱩᱨ ᱯᱚᱧᱪᱟᱭᱮᱛ ᱨᱮᱱᱟᱜ ᱴᱤᱭᱟᱹᱠᱟᱹᱴᱤ ᱟᱹᱛᱩ ᱨᱤᱱᱤᱡ ᱦᱮᱢᱚᱱᱛᱚ ᱵᱟᱥᱠᱮᱭᱤᱡ ᱮᱨᱟ ᱥᱩᱠᱷᱤ ᱵᱟᱥᱠᱮ ᱥᱮᱛᱟᱜ ᱵᱮᱨᱮᱫ ᱛᱟᱨᱟᱢ ᱛᱩᱨᱩᱢ ᱟᱹᱛᱩ ᱠᱩᱲᱤ ᱠᱚ ᱥᱟᱶ ᱡᱚᱴᱟᱣ ᱠᱟᱛᱮ ᱵᱤᱨ ᱛᱮ ᱩᱫ ᱦᱟᱞᱟᱝ ᱮ ᱪᱟᱞᱟᱣ ᱞᱮᱱᱟ᱾ ᱟᱸᱫᱩᱨ ᱢᱟᱸᱫᱩᱨ ᱩᱫ ᱦᱟᱞᱟᱝ ᱵᱮᱲᱟ ᱨᱮ ᱵᱤᱨ ᱨᱮ ᱛᱟᱦᱮᱸ ᱠᱟᱱ ᱮᱸᱜᱟ ᱦᱟᱹᱛᱤ ᱴᱷᱮᱱᱮ ᱦᱟᱵᱲᱟᱣ ᱮᱱᱟ᱾ ᱜᱟᱛᱮ ᱠᱩᱲᱤ ᱠᱚᱜᱮ ᱥᱮ ᱠᱚ ᱫᱟᱹᱲ ᱥᱟᱦᱟᱭᱮᱱᱟ, ᱢᱮᱱᱠᱷᱟᱱ ᱟᱡ ᱦᱚᱸ ᱦᱟᱹᱱᱠᱩ ᱞᱮᱠᱟᱜᱮ ᱟᱠᱟᱵ ᱥᱟᱠᱟᱵ ᱡᱤᱣᱤ ᱡᱟᱞᱟᱛᱮ ᱫᱟᱹᱲ ᱡᱚᱝ ᱠᱟᱱ ᱛᱟᱦᱮᱸᱫᱚᱜ᱾ ᱢᱮᱱᱠᱷᱟᱱ ᱚᱠᱚᱭᱮᱢ ᱫᱚᱥᱮᱭᱟ? ᱠᱚᱨᱚᱢ ᱠᱚᱯᱟᱲ ᱜᱮ ᱯᱟᱞᱮ ᱱᱚᱝᱠᱟᱱᱟ᱾ ᱫᱟᱭᱟ ᱜᱮ ᱮᱸᱜᱟ ᱦᱟᱹᱛᱤ ᱴᱷᱮᱱᱮ ᱞᱮᱵᱮᱫ ᱜᱚᱡ ᱦᱚᱪᱚᱭᱮᱱᱟ᱾ ᱟᱨᱦᱚᱸ ᱱᱚᱝᱠᱟᱱ ᱜᱷᱚᱴᱚᱱ ᱜᱮ ᱜᱷᱚᱴᱟᱣ ᱟᱠᱟᱱᱟ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱞᱚᱠ ᱱᱚᱲᱜᱚᱸᱡᱟ ᱟᱹᱛᱩ ᱛᱮ ᱥᱟᱸᱜᱮ ᱦᱟᱹᱛᱤ ᱵᱚᱞᱚ ᱠᱟᱛᱮ ᱵᱚᱲᱚᱵᱷᱚᱫᱨᱚ ᱦᱟᱸᱥᱫᱟ, ᱥᱚᱛᱨᱩᱜᱷᱚᱱ ᱦᱟᱸᱥᱫᱟ, ᱨᱟᱢᱪᱚᱸᱫᱽᱨᱚ ᱢᱩᱨᱢᱩ, ᱨᱟᱢᱫᱟᱥ ᱦᱟᱸᱥᱫᱟ, ᱜᱚᱬᱮᱥ ᱢᱟᱨᱰᱤ ᱛᱟᱠᱚᱣᱟᱜ ᱵᱟᱹᱫᱽ ᱨᱮ ᱵᱚᱞᱚ ᱠᱟᱛᱮ ᱨᱚᱦᱚᱭ ᱟᱠᱟᱱ ᱦᱩᱲᱩ ᱫᱟᱨᱮ ᱠᱚᱠᱚ ᱞᱮᱵᱮᱫ ᱞᱟᱸᱰᱚ ᱟᱠᱟᱫ ᱥᱟᱶᱛᱮ ᱛᱚᱲᱟ ᱟᱠᱟᱱ ᱵᱟᱹᱫᱽ ᱠᱚᱦᱚᱸ ᱠᱚ ᱜᱟᱥᱟ ᱢᱟᱰᱟ ᱟᱠᱟᱫᱼᱟ᱾ ᱱᱚᱣᱟ ᱤᱫᱤ ᱠᱟᱛᱮ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱧᱟᱢ ᱞᱮᱠᱷᱟᱱ ᱟᱹᱰᱤ ᱱᱟᱯᱟᱭ ᱠᱚᱜᱼᱟ ᱢᱮᱱᱛᱮ ᱜᱟᱹᱠᱷᱩᱲᱤᱭᱟᱹ ᱜᱚᱢᱠᱮ ᱛᱟᱠᱚ ᱠᱚ ᱢᱮᱱ ᱦᱚᱪᱚ ᱟᱠᱟᱫᱼᱟ᱾ ᱯᱩᱱᱟᱱ ᱠᱷᱚᱵᱚᱨ᱾ ᱠᱚᱨᱳᱱᱟ ᱟᱡᱟᱨ ᱠᱷᱟᱹᱛᱤᱨ ᱛᱷᱩᱠᱟᱹᱢ ᱛᱟᱦᱮᱸ ᱠᱟᱱᱟ ᱢᱟᱹᱱᱢᱤ ᱞᱮᱠᱷᱟ ᱠᱟᱹᱢᱤ ᱦᱚᱨᱟ ᱫᱟᱨᱟᱭ ᱠᱟᱱ 2022 ᱡᱟᱱᱩᱣᱟᱨᱤ ᱵᱚᱸᱜᱟ ᱠᱷᱚᱱ ᱮᱛᱚᱦᱚᱵᱚᱜᱼᱟ ᱢᱮᱱᱛᱮ ᱵᱟᱲᱟᱭ ᱟᱠᱟᱱᱟ᱾ ᱥᱤᱧᱚᱛ ᱫᱤᱥᱚᱢ ᱨᱤᱱᱤᱡ ᱢᱟᱹᱱᱢᱤ ᱞᱮᱠᱷᱟ ᱨᱤᱱᱤᱡ ᱜᱟᱹᱠᱷᱩᱲᱤᱭᱟᱹ ᱜᱚᱢᱠᱮ ᱯᱚᱱᱚᱛ ᱨᱮᱱᱟᱜ ᱠᱷᱚᱵᱚᱨ ᱦᱟᱛᱟᱣ ᱠᱟᱛᱮ ᱱᱚᱣᱟ ᱠᱟᱛᱷᱟᱭ ᱯᱷᱚᱴᱮᱞ ᱟᱠᱟᱫᱼᱟ᱾ 31 ᱰᱤᱥᱮᱢᱵᱚᱨ ᱵᱷᱤᱛᱤᱨ ᱛᱮ ᱡᱷᱚᱛᱚ ᱯᱚᱱᱚᱛ ᱨᱤᱱ ᱢᱟᱹᱱᱢᱤ ᱞᱮᱠᱷᱟ ᱟᱹᱢᱟᱹᱞᱤᱭᱟᱹ ᱠᱚ ᱟᱯᱟᱱ ᱟᱹᱯᱤᱱ ᱦᱚᱱᱚᱛ ᱨᱮᱱᱟᱜ ᱠᱷᱚᱵᱚᱨ ᱠᱚ ᱥᱤᱧᱚᱛ ᱫᱤᱥᱚᱢ ᱨᱤᱱᱤᱡ ᱢᱟᱹᱱᱢᱤ ᱞᱮᱠᱷᱟ ᱟᱹᱢᱟᱹᱞᱤᱭᱟᱹ ᱴᱷᱮᱱ ᱠᱚ ᱥᱮᱴᱮᱨᱟ᱾ ᱟᱨᱦᱚᱸ ᱠᱷᱚᱵᱚᱨ ᱠᱷᱚᱱ ᱵᱟᱰᱟᱭ ᱟᱠᱟᱱᱟ, ᱪᱟᱞᱟᱣᱮᱱ ᱢᱟᱹᱱᱢᱤ ᱞᱮᱠᱷᱟ 2021 ᱯᱷᱮᱵᱽᱨᱩᱣᱟᱨᱤ ᱵᱚᱸᱜᱟ ᱠᱷᱚᱱ ᱢᱟᱨᱪ ᱢᱩᱪᱟᱹᱫ ᱫᱷᱟᱹᱵᱤᱡ ᱛᱮ ᱢᱟᱹᱱᱢᱤ ᱞᱮᱠᱷᱟ ᱪᱟᱵᱟ ᱠᱚᱜᱼᱟ᱾ ᱱᱚᱣᱟ ᱠᱚᱨᱳᱱᱟ ᱟᱡᱟᱨ ᱠᱷᱟᱹᱛᱤᱨ ᱛᱮ ᱠᱟᱹᱢᱤ ᱦᱚᱨᱟ ᱛᱷᱩᱠᱟᱹᱢ ᱛᱟᱦᱮᱸ ᱠᱟᱱᱟ᱾ ᱱᱤᱛᱚᱜᱟᱜ ᱢᱟᱹᱱᱢᱤ ᱞᱮᱠᱷᱟ ᱠᱟᱹᱢᱤ ᱦᱚᱨᱟ 2022 ᱥᱟᱞ ᱠᱷᱚᱱ ᱮᱛᱚᱦᱚᱵ ᱠᱟᱛᱮ 2023 ᱥᱮᱨᱢᱟ 23 ᱢᱤᱫ ᱵᱚᱸᱜᱟ ᱫᱷᱟᱹᱵᱤᱡ ᱛᱮ ᱢᱟᱹᱱᱢᱤ ᱞᱮᱠᱷᱟ ᱠᱟᱹᱢᱤ ᱦᱚᱨᱟ ᱪᱟᱵᱟᱜᱼᱟ ᱢᱮᱱᱛᱮ ᱠᱷᱚᱵᱚᱨ ᱠᱷᱚᱱ ᱵᱟᱰᱟᱭ ᱟᱠᱟᱱᱟ᱾ ᱠᱷᱮᱲᱚ ᱠᱷᱚᱵᱚᱨ᱾ ᱱᱤᱛᱚᱜ ᱪᱟᱞᱟᱜ ᱠᱟᱱ ᱴᱳᱠᱤᱭᱳ ᱚᱞᱤᱢᱯᱤᱠ ᱠᱣᱟᱴᱟᱨ ᱯᱷᱟᱭᱱᱟᱞ ᱨᱮ ᱵᱷᱟᱨᱚᱛ ᱨᱤᱱ ᱛᱤᱨᱞᱟᱹ ᱦᱚᱠᱤ ᱜᱟᱫᱮᱞ ᱯᱩᱭᱞᱩ ᱞᱮᱠᱟᱛᱮ ᱚᱞᱤᱢᱯᱤᱠ ᱥᱮᱢᱤ ᱨᱮᱠᱚ ᱠᱷᱮᱞᱟ᱾ ᱪᱟᱞᱟᱣᱮᱱ ᱚᱛᱮ ᱢᱟᱦᱟ ᱦᱤᱞᱚᱜ ᱵᱷᱟᱨᱚᱛ ᱛᱤᱨᱞᱟᱹ ᱦᱚᱯᱚᱱ ᱦᱚᱠᱤ ᱠᱷᱮᱞ ᱨᱮ ᱱᱟᱜᱟᱢ ᱠᱚ ᱵᱮᱱᱟᱣ ᱟᱠᱟᱫᱼᱟ᱾ ᱚᱞᱤᱢᱯᱤᱠ ᱠᱣᱟᱴᱟᱨ ᱯᱷᱟᱭᱱᱟᱞ ᱨᱮ ᱡᱮᱜᱮᱛ ᱵᱟᱨ ᱱᱚᱢᱵᱚᱨ ᱟᱨ ᱯᱮ ᱡᱮᱠᱷᱟ ᱚᱞᱤᱢᱯᱤᱠ ᱨᱮᱱᱟᱜ ᱥᱚᱱᱟᱭ ᱡᱤᱛᱠᱟᱹᱨ ᱟᱠᱟᱱᱟ ᱚᱥᱴᱨᱮᱞᱤᱭᱟ᱾ ᱢᱮᱱᱠᱷᱟᱱ ᱵᱷᱟᱨᱚᱛ ᱛᱤᱨᱞᱟᱹ ᱦᱚᱯᱚᱱ ᱦᱚᱠᱤ ᱜᱟᱫᱮᱞ ᱚᱥᱴᱨᱮᱞᱤᱭᱟ ᱦᱚᱠᱤ ᱜᱟᱫᱮᱞ ᱠᱚ ᱦᱟᱨᱟᱣ ᱟᱠᱟᱫᱮᱭᱟ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ, ᱵᱩᱜᱤ ᱟᱨ ᱵᱟᱹᱲᱤᱡ ᱥᱟᱱᱟᱢ ᱠᱚᱛᱮ ᱜᱮᱵᱚ ᱛᱩᱞᱟᱹ ᱡᱚᱠᱷᱟᱭᱟ᱾ ᱥᱟᱹᱨᱤᱭᱟᱜ ᱫᱚ ᱛᱤᱥ ᱦᱚᱸ ᱵᱟᱭ ᱩᱠᱩᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾